ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱢᱩᱬᱩᱛ ᱥᱟᱞᱠᱷᱟᱱ ᱢᱩᱨᱢᱩ ᱪᱮᱛᱟᱱ ᱨᱮ ᱠᱚ ᱠᱮᱥ ᱠᱮᱜᱼᱟ ᱳᱰᱤᱥᱟ ᱠᱩᱲᱢᱤ ᱥᱮᱱᱟ ᱨᱤᱱ ᱠᱟᱹᱢᱤᱭᱟᱹ ᱠᱚ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱥᱟᱹᱨᱤ ᱜᱮᱯᱮ ᱟᱸᱡᱚᱢ ᱠᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱢᱩᱬᱩᱛ ᱥᱟᱞᱠᱷᱟᱱ ᱢᱩᱨᱢᱩ ᱪᱚᱴ ᱨᱮᱠᱚ ᱠᱮᱥ ᱠᱮᱜᱼᱟ ᱳᱰᱤᱥᱟ ᱠᱩᱲᱢᱤ ᱥᱮᱱᱟ ᱨᱤᱱ ᱠᱟᱹᱢᱤᱭᱟᱹ ᱠᱚ᱾ ᱠᱤᱪᱷᱩ ᱫᱤᱱ ᱞᱟᱦᱟ ᱨᱮ ᱱᱚᱜᱼᱚᱭ ᱯᱮ ᱧᱮᱞᱮᱜᱼᱟ ᱯᱮ, ᱡᱟᱦᱟᱸ ᱥᱳᱥᱟᱞ ᱢᱤᱰᱤᱭᱟ ᱨᱮ ᱜᱩᱨᱞᱟᱹᱣ ᱵᱟᱲᱟᱭ ᱠᱟᱱᱟ ᱡᱮ ST SC commission ᱢᱤᱫ ᱪᱤᱴᱷᱤ ᱵᱷᱮᱡᱟ ᱞᱮᱜᱼᱟᱭ ᱵᱟᱨᱤᱯᱚᱫᱟ ᱠᱚᱞᱮᱠᱴᱚᱨ ᱴᱷᱮᱱ, ᱵᱟᱝᱢᱟ ᱢᱚᱭᱩᱨᱵᱷᱚᱸᱡᱽ ᱠᱚᱞᱮᱠᱴᱚᱨ ᱴᱷᱮᱱ, ᱡᱟᱦᱟᱸ ᱪᱮ ᱠᱩᱲᱢᱤ ᱥᱮᱱᱟ ᱠᱚ, ᱵᱟᱝᱢᱟ ᱠᱩᱲᱢᱤ ᱠᱚ, ᱠᱩᱲᱢᱤ ᱢᱟᱦᱟᱱᱛᱚ ᱠᱚ ᱢᱚᱭᱩᱨᱵᱷᱚᱸᱡᱽ ᱨᱮ ᱡᱟᱦᱟᱸ ᱴᱚᱴᱷᱟ ᱨᱮᱠᱚ ᱛᱟᱦᱮᱱ ᱠᱟᱱᱟ, ᱩᱱᱠᱩᱣᱟᱜ ᱟᱨᱛᱷᱤᱠ, ᱥᱟᱢᱟᱡᱤᱠ ᱟᱨ ᱵᱷᱳᱜᱳᱞᱤᱠ ᱱᱚᱣᱟ ᱠᱚ ᱪᱮᱛᱟᱱ ᱨᱮ ᱟᱯᱮ ᱤᱱᱠᱩᱭᱟᱨᱤ ᱠᱟᱛᱮ ᱤᱧ ᱨᱤᱯᱳᱨᱴ ᱯᱮ ᱤᱢᱟᱹᱧᱟ᱾ ᱟᱨ ᱚᱱᱟᱜᱮ ᱥᱟᱸᱜᱮ ᱥᱟᱝ ᱢᱚᱭᱩᱨᱵᱷᱚᱸᱡᱽ ᱠᱚᱞᱮᱠᱴᱚᱨ ᱵᱤᱱᱤᱛ ᱵᱷᱚᱨᱚᱫᱣᱟᱡᱽ ᱠᱟᱨᱡᱚᱠᱟᱨᱤ ᱞᱮᱜᱼᱟ, ᱡᱟᱦᱟᱸ ᱫᱚ ᱚᱞ ᱛᱚᱦᱥᱤᱞᱫᱟᱨ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱛᱚᱦᱥᱤᱞᱫᱟᱨ ᱢᱮᱱᱟᱜ ᱠᱚᱣᱟ, ᱩᱱᱠᱩᱭ ᱵᱷᱮᱡᱟᱣᱟᱫ ᱠᱚᱣᱟ ᱟᱨ ᱚᱱᱟ ᱪᱚᱴ ᱨᱮ ᱛᱚᱫᱚᱱᱛᱚ ᱮᱦᱚᱵ ᱟᱠᱟᱫ ᱠᱚ᱾ ᱚᱱᱟ ᱡᱟᱦᱟᱸ ᱪᱤᱴᱷᱤ ᱢᱚᱭᱩᱨᱵᱷᱚᱸᱡᱽ ᱠᱷᱚᱱ, ᱵᱟᱝᱢᱟ ᱠᱚᱞᱮᱠᱴᱚᱨ ᱴᱷᱮᱱ ᱠᱷᱚᱱ ᱛᱚᱦᱥᱤᱞᱫᱟᱨ ᱴᱷᱮᱱ ᱦᱮᱡ ᱞᱮᱱᱟ, ᱚᱱᱟ ᱪᱤᱴᱷᱤ ᱢᱤᱫᱴᱟᱝ ᱞᱤᱠ ᱮᱱᱟ ᱟᱨ ᱚᱱᱟ ᱱᱤᱛᱚᱜ ᱵᱚᱵᱟᱞ ᱢᱟᱪᱟᱣ ᱟᱠᱟᱱᱟ᱾ ᱟᱨ ᱚᱱᱟ ᱤᱫᱤ ᱠᱟᱛᱮᱫ ᱜᱮ ᱪᱟᱞᱟᱣᱮᱱ 1 ᱥᱮᱯᱴᱮᱢᱵᱚᱨ ᱦᱤᱞᱳᱜ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱ ᱠᱟᱹᱢᱤᱭᱟᱹ ᱠᱩᱢᱩᱴ ᱥᱟᱶ ᱥᱟᱶᱛᱮ ᱢᱩᱬᱩᱛ ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱥᱟᱞᱠᱷᱟᱱ ᱢᱩᱨᱢᱩ, ᱩᱱᱤ ᱵᱟᱨᱤᱯᱚᱫᱟ ᱨᱮ ᱠᱚᱞᱮᱠᱴᱚᱨ ᱧᱟᱯᱟᱢ ᱠᱟᱛᱮᱫ ᱢᱤᱫ ᱢᱮᱢᱳᱨᱮᱱᱰᱟᱢ ᱮ ᱮᱢ ᱟᱠᱟᱫᱮᱭᱟ, ᱡᱟᱦᱟᱸ ᱱᱚᱣᱟ ᱥᱚᱨᱵᱷᱮ ᱦᱩᱭᱩᱜ ᱠᱟᱱᱟ ᱠᱩᱬᱵᱤ ᱵᱟᱝᱢᱟ ᱢᱟᱦᱟᱛᱚ ᱠᱚ ᱞᱟᱹᱜᱤᱫ, ᱚᱱᱟ ᱫᱚ ᱚᱥᱟᱝᱵᱤᱫᱷᱟᱱᱤᱠ ᱠᱚ ᱢᱮᱱᱛᱮᱭ ᱞᱟᱹᱭ ᱥᱚᱫᱚᱨ ᱟᱠᱟᱫᱼᱟ᱾ ᱟᱨ ᱢᱮᱱ ᱟᱠᱟᱫᱼᱟᱭ, ᱡᱩᱫᱤ ᱥᱚᱨᱵᱷᱮᱭᱮᱫ ᱠᱟᱱ ᱯᱮ, ᱢᱤᱫᱴᱟᱝ ᱠᱚᱢᱤᱴᱤ ᱵᱮᱱᱟᱜ ᱢᱟ ST SC commission ᱞᱮᱵᱮᱞ ᱨᱮ, ᱡᱟᱦᱟᱸ ᱠᱚᱢᱤᱴᱤ ᱛᱮ ᱪᱮ ᱩᱱᱠᱩ ᱠᱚ ᱥᱚᱨᱵᱷᱮ ᱢᱟ᱾ ᱟᱨ ᱵᱟᱝᱠᱷᱟᱱ ᱱᱚᱣᱟ ᱡᱟᱦᱟᱸ ᱱᱤᱛᱚᱜ ᱥᱚᱨᱵᱷᱮ ᱞᱟᱹᱜᱤᱫ ᱮᱢ ᱟᱠᱟᱱᱟ ᱛᱚᱦᱥᱤᱞᱫᱟᱨ ᱚᱱᱰᱚᱨ ᱨᱮ, ᱩᱱᱠᱩ ᱡᱩᱫᱤ ᱠᱚ ᱥᱚᱨᱵᱷᱮᱭᱟ, ᱵᱮᱵᱟᱹᱲᱤᱡ ᱦᱩᱭᱩᱜᱼᱟ ᱟᱨ ᱵᱮᱢᱚᱛᱞᱚᱵ ᱛᱮ ᱢᱟᱦᱟᱛᱚ ᱠᱚᱠᱚ ᱥᱮᱞᱮᱫ ᱠᱚᱣᱟ᱾ ᱟᱨ ᱚᱱᱟ ᱦᱩᱭ ᱞᱮᱱᱠᱷᱟᱱ ᱟᱹᱫᱤᱵᱟᱹᱥᱤ ᱟᱨ ᱱᱩᱠᱩ ᱚᱬ ᱟᱹᱫᱤᱵᱟᱹᱥᱤ ᱵᱷᱤᱛᱨᱤ ᱨᱮ ᱢᱤᱫᱴᱟᱝ ᱜᱚᱱᱰᱚᱜᱳᱞ ᱦᱚᱭᱛᱳ ᱥᱨᱤᱥᱴᱤ ᱫᱟᱲᱮᱭᱟᱜᱼᱟ, ᱡᱟᱦᱟᱸ ᱞᱮᱠᱟ ᱢᱚణᱤᱯᱩᱨ ᱨᱮ ᱫᱚᱝᱜᱟ ᱵᱚᱱ ᱧᱮᱞᱮᱜᱼᱟ, ᱚᱱᱟ ᱦᱚᱸ ᱥᱨᱤᱥᱴᱤ ᱦᱩᱭ ᱫᱟᱲᱮᱭᱟᱜᱼᱟ ᱢᱮᱱᱛᱮ ᱚᱸᱰᱮ ᱞᱟᱹᱭ ᱥᱚᱫᱚᱨ ᱟᱠᱟᱫᱼᱟᱭ᱾ ᱚᱱᱟ ᱡᱤᱱᱤᱥ ᱜᱮ ᱟᱨ ᱜᱚᱬᱚᱢᱟᱫᱽᱫᱷᱚᱢ ᱨᱮ ᱵᱟᱝᱟ ᱢᱤᱰᱤᱭᱟ ᱨᱮᱦᱚᱸᱭ ᱞᱟᱹᱭ ᱠᱮᱜᱼᱟ᱾ ᱚᱱᱟ ᱤᱫᱤ ᱠᱟᱛᱮᱫ ᱜᱮ ᱚᱱᱟ ᱵᱤᱨᱳᱫᱷ ᱨᱮ ᱳᱰᱤᱥᱟ ᱠᱩᱲᱢᱤ ᱥᱮᱱᱟ ᱨᱤᱱ ᱠᱟᱹᱢᱤᱭᱟᱹ ᱠᱚ ᱨᱟᱭᱨᱚᱝᱯᱩᱨ ᱛᱷᱟᱱᱟ ᱨᱮ ᱠᱮᱥ ᱟᱠᱟᱫᱼᱟ ᱠᱚ, ᱡᱟᱦᱟᱸ ᱫᱚ ᱢᱤᱫ ᱥᱟᱠᱟᱢ ᱱᱤᱛᱚᱜ ᱧᱟᱢ ᱟᱠᱟᱱᱟ, ᱡᱟᱦᱟᱸ ᱨᱟᱭᱨᱚᱝᱯᱩᱨ ᱛᱷᱟᱱᱟ ᱨᱮᱠᱚ ᱠᱮᱥ ᱟᱠᱟᱫᱼᱟ᱾ ᱚᱸᱰᱮ ᱠᱚ ᱢᱮᱱ ᱦᱚᱪᱚ ᱟᱠᱟᱫᱼᱟ ᱡᱮ ᱥᱟᱞᱠᱷᱟᱱ ᱢᱩᱨᱢᱩ ᱵᱮᱢᱚᱛᱞᱚᱵ ᱛᱮ ᱢᱤᱫᱴᱟᱝ ᱫᱚᱝᱜᱟ ᱵᱮᱱᱟᱣᱮᱫᱼᱟᱭ, ᱡᱟᱦᱟᱸ ᱫᱚ ᱢᱚণᱤᱯᱩᱨ ᱞᱮᱠᱟᱱ ᱫᱚᱝᱜᱟ᱾ ᱠᱤᱱᱛᱩ ᱚᱥᱚᱞ ᱢᱩᱬᱩᱫ ᱠᱟᱛᱷᱟ ᱫᱚ ᱩᱱᱠᱩ ᱦᱚᱸ ᱵᱟᱝ ᱠᱚ ᱞᱟᱹᱭ ᱞᱮᱫᱼᱟ ᱡᱮ ᱚᱠᱟ ᱞᱟᱹᱜᱤᱫ ᱩᱱᱤ ᱢᱮᱢᱳᱨᱟᱱᱰᱟᱢ ᱮ ᱮᱢ ᱟᱠᱟᱫᱼᱟ ᱪᱮ ᱚᱠᱟ ᱠᱷᱟᱹᱛᱤᱨ ᱱᱩᱭ ᱟᱡ ᱢᱤᱰᱤᱭᱟ ᱨᱮ ᱵᱟᱭᱤᱴ ᱮ ᱮᱢ ᱟᱠᱟᱫᱼᱟ᱾ ᱛᱚᱵᱮ ᱱᱚᱣᱟ ᱪᱤᱴᱷᱤ ᱥᱟᱠᱟᱢ ᱜᱩᱨᱞᱟᱹᱜ ᱠᱟᱱ 5 ᱫᱤᱱ ᱦᱩᱭᱮᱱᱟ, ᱟᱨ ᱤᱧ ᱦᱚᱸ ᱱᱚᱣᱟ ᱤᱫᱤ ᱠᱟᱛᱮ ᱢᱤᱫ ᱥᱴᱳᱨᱤ ᱞᱮᱜᱼᱟᱹᱧ, ᱚᱱᱟ ᱤᱫᱤ ᱠᱟᱛᱮ 4 ᱫᱤᱱ ᱦᱩᱭᱮᱱᱟ᱾ ᱱᱤᱛ ᱫᱷᱟᱹᱨᱤᱡ ᱛᱮ ᱟᱵᱚᱨᱤᱱ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱠᱚ ᱢᱮᱱᱟᱜ ᱠᱚᱣᱟ ᱪᱮ ᱟᱨ ᱮᱢᱟᱱ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱱᱤᱛ ᱫᱷᱟᱹᱨᱤᱡ ᱛᱮ ᱱᱚᱣᱟ ᱤᱫᱤ ᱠᱟᱛᱮ ᱡᱟᱦᱟᱸ ᱫᱚ ᱢᱟᱦᱟᱱᱛᱚ ᱠᱩᱲᱢᱤ ᱠᱚ ᱮᱥᱴᱤᱜ ᱠᱟᱱᱟ ᱪᱮ ᱚᱱᱟ ᱞᱟᱹᱜᱤᱫ ᱥᱚᱨᱵᱷᱮ ᱪᱟᱹᱞᱩ ᱟᱠᱟᱱᱟ, ᱚᱱᱟ ᱞᱟᱹᱜᱤᱫ ᱱᱤᱛ ᱫᱷᱟᱹᱨᱤᱡ ᱛᱮ ᱚᱠᱟ ᱨᱮᱦᱚᱸ ᱢᱚᱪᱟ ᱵᱟᱠᱚ ᱯᱷᱤᱴᱟᱹᱣ ᱟᱠᱟᱫᱼᱟ ᱪᱮ ᱚᱠᱚᱭ ᱛᱚᱦᱥᱤᱞᱫᱟᱨ, ᱥᱚᱵ ᱠᱚᱞᱮᱠᱴᱚᱨ ᱪᱮ ᱠᱚᱞᱮᱠᱴᱚᱨ ᱚᱠᱚᱭ ᱴᱷᱮᱱ ᱦᱚᱸ ᱱᱤᱛ ᱫᱷᱟᱹᱨᱤᱡ ᱛᱮ ᱢᱤᱫᱴᱟᱝ ᱜᱟᱱ ᱢᱮᱢᱳᱨᱟᱱᱰᱟᱢ ᱵᱟᱝ ᱠᱚ ᱮᱢ ᱟᱠᱟᱫᱼᱟ᱾ ᱛᱚ ᱥᱟᱞᱩᱴ ᱟᱹᱧ ᱥᱟᱞᱠᱷᱟᱱ ᱢᱩᱨᱢᱩ, ᱛᱮᱦᱮᱧ ᱠᱚᱢ ᱥᱮ ᱠᱚᱢ ᱱᱟᱯᱟᱭᱟᱜ ᱢᱤᱫᱴᱟᱝ ᱠᱟᱹᱢᱤ ᱯᱩᱭᱞᱩ ᱫᱷᱟᱣ ᱮ ᱠᱚᱨᱟᱣ ᱟᱠᱟᱫᱼᱟ, ᱡᱟᱦᱟᱸ ᱠᱷᱟᱹᱛᱤᱨ ᱛᱮ ᱠᱩᱲᱢᱤ ᱠᱚ ᱵᱤᱨᱳᱫᱷ ᱨᱮ ᱡᱟᱦᱟᱸ ᱞᱮᱠᱟ ᱪᱤᱴᱷᱤ ᱥᱟᱠᱟᱢ ᱧᱟᱢ ᱟᱠᱟᱱᱟ, ᱚᱱᱠᱟ ᱜᱮ ᱟᱡ ᱢᱮᱢᱳᱨᱟᱱᱰᱟᱢ ᱢᱤᱫᱴᱟᱝ ᱛᱷᱨᱳ ᱠᱚᱞᱮᱠᱴᱚᱨ ᱛᱮ ᱢᱩᱠᱷᱭᱚᱢᱚᱱᱛᱨᱤ ᱳᱰᱤᱥᱟ ᱵᱟᱝᱢᱟ ᱱᱚᱵᱤᱱ ᱯᱚᱴᱱᱟᱭᱮᱠ ᱴᱷᱮᱱ ᱮ ᱮᱢ ᱟᱠᱟᱫᱼᱟ᱾ ᱛᱚ ᱟᱵᱚᱨᱮᱱ ᱥᱟᱢᱟᱡᱤᱠ ᱥᱚᱝᱜᱚᱴᱷᱚᱱ ᱪᱮ ᱡᱟᱦᱟᱸ ᱛᱤᱱᱟᱹᱜ ᱟᱱᱫᱳᱞᱚᱱᱠᱟᱨᱤ ᱢᱮᱱᱟᱜ ᱠᱚᱣᱟ ᱢᱚᱭᱩᱨᱵᱷᱚᱸᱡᱽ ᱨᱮ ᱪᱮ ᱳᱰᱤᱥᱟ ᱨᱮ ᱟᱹᱫᱤᱵᱟᱹᱥᱤ ᱨᱤᱱ, ᱩᱱᱠᱩ ᱱᱚᱣᱟ ᱜᱷᱚᱴᱚᱱ ᱠᱷᱚᱱ ᱢᱚᱱᱮ ᱦᱩᱭᱩᱜ ᱠᱟᱱᱟ ᱡᱮ ᱟᱠᱚ ᱥᱟᱥᱚᱠ ᱫᱚᱞ ᱨᱤᱱ ᱮᱡᱮᱱᱴ ᱠᱟᱱᱟ ᱠᱚ ᱢᱤᱢᱤᱫᱴᱟᱝ, ᱡᱟᱦᱟᱸ ᱠᱷᱟᱹᱛᱤᱨ ᱛᱮ 5 ᱫᱤᱱ ᱦᱩᱭᱱᱟ ᱚᱱᱟ ᱪᱤᱴᱷᱤ ᱥᱟᱠᱟᱢ ᱜᱩᱨᱞᱟᱹᱵ ᱫᱷᱟᱹᱨᱤᱡ, ᱱᱤᱛ ᱫᱷᱟᱹᱨᱤᱡ ᱛᱮ ᱟᱠᱚ ᱢᱚᱪᱟ ᱵᱟᱠᱚ ᱠᱷᱩᱞᱟᱹᱣ ᱟᱠᱟᱫᱼᱟ ᱪᱮ ᱚᱠᱟᱨᱮ ᱵᱟᱝ ᱤᱭᱟᱹ ᱟᱠᱟᱫᱼᱟ᱾ ᱢᱟᱱᱮ ᱡᱟᱦᱟᱸ ᱛᱤᱱᱟᱹᱜ ᱢᱩଭᱢᱮᱱᱴ ᱠᱚ ᱠᱚᱨᱟᱣᱮᱫ ᱛᱟᱦᱮᱸᱫ, ᱡᱟᱦᱟᱸ ᱨᱮᱜᱮ ᱡᱟᱦᱟᱱᱟᱜ ᱵᱤᱨᱳᱫᱷ ᱛᱮ, ᱚᱱᱟ ᱫᱚ ᱵᱩᱡᱷᱟᱹᱜ ᱠᱟᱱᱟ ᱵᱤᱡᱮᱰᱤ ᱵᱟᱝᱢᱟ ᱥᱟᱥᱚᱠ ᱫᱚᱞ ᱨᱤᱱ ᱱᱮᱛᱟ ᱴᱷᱮᱱ ᱠᱷᱚᱱ ᱥᱯᱚᱱᱥᱚᱨ ᱧᱟᱢ ᱠᱟᱛᱮᱫ ᱩᱱᱠᱩ ᱠᱚ ᱟᱱᱫᱳᱞᱚᱱᱮᱫ ᱛᱟᱦᱮᱸᱫ᱾ ᱵᱟᱝᱠᱷᱟᱱ ᱱᱤᱛ ᱫᱷᱟᱹᱨᱤᱡ ᱛᱮ ᱵᱟᱝ ᱧᱮᱞ ᱧᱟᱢᱚᱜᱼᱟ ᱱᱚᱝᱠᱟ ᱫᱚ ᱦᱩᱱᱟᱹᱝ ᱢᱚᱪᱟ ᱠᱚ ᱠᱷᱩᱞᱟᱹ ᱠᱮᱭᱟ᱾ ᱢᱚᱱᱮ ᱦᱩᱭᱩᱜ ᱠᱟᱱᱟ ᱡᱟᱦᱟᱸᱭ ᱨᱟᱡᱽᱱᱤᱛᱤᱠ ᱫᱚᱞ ᱨᱤᱱ ᱯᱚᱥᱟᱯᱟᱞᱞᱤ ᱨᱮ ᱛᱟᱦᱮᱸ ᱠᱟᱛᱮ ᱟᱠᱚ ᱠᱚ ᱟᱱᱫᱳᱞᱚᱱᱮᱫᱼᱟ, ᱟᱠᱚᱣᱟᱜ ᱱᱤᱡᱚᱥᱥᱚ ᱚᱸᱰᱮ ᱪᱮᱫ ᱦᱚᱸ ᱵᱟᱹᱱᱩᱜᱼᱟ᱾ ᱵᱟᱝᱠᱷᱟᱱ ᱫᱚ ᱛᱮᱦᱮᱧ ᱫᱷᱟᱹᱨᱤᱡ ᱛᱮ ᱧᱮᱞ ᱧᱟᱢ ᱠᱚᱜᱼᱟ ᱦᱩᱱᱟᱹᱝ ᱴᱚᱴᱷᱟ ᱴᱚᱴᱷᱟ ᱨᱮ ᱟᱠᱚ ᱵᱤᱨᱳᱫᱷ ᱨᱮ ᱢᱮᱢᱳᱨᱟᱱᱰᱟᱢ ᱮᱢ᱾ ᱛᱮᱦᱮᱧ ᱫᱷᱟᱹᱨᱤᱡ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱵᱟᱫ ᱪᱮ ᱥᱟᱞᱠᱷᱟᱱ ᱢᱩᱨᱢᱩ ᱵᱟᱫ ᱚᱠᱚᱭ ᱦᱚᱸ ᱩᱱᱟᱹᱜ ᱰᱷᱮᱨ ᱟᱹᱫᱤᱵᱟᱹᱥᱤ ᱨᱤᱱ ᱥᱟᱢᱟᱡᱤᱠ ᱥᱚᱝᱜᱚᱴᱷᱚᱱ ᱢᱮᱱᱟᱜ ᱠᱚ ᱨᱮᱦᱚᱸ ᱱᱤᱛ ᱫᱷᱟᱹᱨᱤᱡ ᱦᱚᱸ ᱱᱚᱣᱟ ᱤᱫᱤ ᱠᱟᱛᱮ ᱢᱚᱪᱟ ᱵᱟᱠᱚ ᱠᱷᱩᱞᱟᱹᱣ ᱟᱠᱟᱫᱼᱟ, ᱪᱮ ᱚᱠᱟ ᱨᱮᱦᱚᱸ ᱢᱤᱫᱴᱟᱝ ᱢᱮᱢᱳᱨᱟᱱᱰᱟᱢ ᱦᱚᱸ ᱵᱟᱝ ᱠᱚ ᱮᱢ ᱟᱠᱟᱫᱼᱟ᱾ ᱛᱚ ᱱᱚᱣᱟ ᱤᱫᱤ ᱠᱟᱛᱮ ᱡᱟᱹᱥᱛᱤ ᱞᱟᱛᱟᱨ ᱨᱮ ᱟᱯᱮ ᱠᱚᱢᱮᱱᱴ ᱠᱟᱛᱮ ᱯᱮ ᱞᱟᱹᱭᱟ᱾ ᱡᱩᱫᱤ ᱵᱟᱵᱚ ᱮᱢᱟ, ᱮᱱᱠᱷᱟᱱ ᱪᱮᱫ ᱵᱟᱹᱲᱤᱡᱚᱜᱼᱟ? ᱟᱵᱚ ᱟᱹᱫᱤᱵᱟᱹᱥᱤ ᱱᱤᱛᱚᱜ ᱡᱟᱦᱟᱸ ᱞᱤᱥᱴ ᱨᱮ ᱢᱮᱱᱟᱜ ᱵᱚᱣᱟ, ᱩᱱᱠᱩ ᱞᱟᱹᱜᱤᱫ ᱪᱮᱫ ᱵᱟᱹᱲᱤᱡᱚᱜᱼᱟ? ᱪᱮ ᱡᱩᱫᱤ ᱠᱚ ᱥᱟᱹᱢᱤᱞᱚᱜᱼᱟ, ᱮᱱᱠᱷᱟᱱ ᱟᱵᱚ ᱞᱟᱹᱜᱤᱫ ᱪᱮᱫ ᱱᱟᱯᱟᱭᱚᱜᱼᱟ? ᱚᱱᱟ ᱠᱚ ᱞᱟᱛᱟᱨ ᱨᱮ ᱠᱚᱢᱮᱱᱴ ᱠᱟᱛᱮ ᱯᱮ ᱞᱟᱹᱭᱟ᱾ ᱥᱟᱱᱟᱢ ᱠᱚ ᱡᱚᱦᱟᱨ᱾